ᱥᱟᱱᱟᱢ ᱠᱚ ᱡᱚᱦᱟᱨ ᱜᱮ ᱥᱟᱱᱛᱟᱞᱤ ᱠᱞᱟᱥᱮᱥ ᱨᱮ᱾ ᱛᱮᱦᱮᱧ ᱫᱚ ᱟᱵᱚ ᱵᱚᱱ ᱧᱮᱞᱮᱫ ᱠᱟᱱᱟ ᱡᱟᱦᱟᱸ ᱫᱚ ᱯᱤᱪᱷᱞᱮ ᱥᱟᱞ ᱥᱟᱱᱛᱷᱟᱞᱤ ᱨᱮ ᱡᱟᱦᱟᱸ ᱡᱮᱠ 11th board, ᱡᱟᱦᱟᱸ ᱯᱤᱪᱷᱞᱮ ᱥᱟᱞ 11th class ᱨᱮᱱᱟᱜ ᱡᱟᱦᱟᱸ ᱥᱟᱱᱛᱷᱟᱞᱤ ᱠᱚᱥᱪᱮᱱ ᱮᱱᱥᱟᱨ ᱮ ᱠᱩᱞᱤ ᱟᱠᱟᱫᱼᱟ, ᱚᱱᱟ ᱨᱮᱱᱟᱜ ᱠᱚᱥᱪᱮᱱ ᱮᱱᱥᱟᱨ ᱜᱮ ᱟᱵᱚ ᱫᱚᱵᱚᱱ ᱧᱮᱞᱮᱫ ᱠᱟᱱᱟ᱾ ᱡᱟᱦᱟᱸ ᱟᱵᱚ ᱱᱚᱰᱮ ᱵᱚᱱ ᱧᱮᱞ ᱫᱟᱲᱮᱭᱟᱜ ᱠᱟᱱᱟ ᱠᱞᱟᱥ 11th ᱟᱨ ᱱᱚᱣᱟ ᱮᱠᱡᱟᱢᱤᱱᱮᱥᱚᱱᱥ ᱡᱟᱦᱟᱸ ᱫᱚ 2024 ᱨᱮ ᱠᱩᱞᱤ ᱞᱮᱫᱼᱟ᱾ ᱛᱚ ᱱᱚᱣᱟ ᱫᱚ ᱥᱟᱱᱛᱷᱟᱞᱤ ᱥᱟᱛᱟᱢ ᱠᱟᱱᱟ, ᱥᱟᱱᱛᱷᱟᱞᱤ ᱥᱟᱵᱡᱮᱠᱴᱥ ᱠᱟᱱᱟ᱾ ᱛᱚ ᱥᱟᱱᱛᱷᱟᱞᱤ ᱥᱟᱵᱡᱮᱠᱴᱥ ᱨᱮ ᱪᱮᱫ ᱞᱮᱠᱟ ᱠᱚᱥᱪᱮᱱᱥ ᱦᱤᱡᱩᱜ ᱠᱟᱱᱟ, ᱡᱟᱦᱟᱸ ᱱᱤᱭᱟᱹ ᱫᱷᱚᱢ ᱦᱟᱸᱜ 20 ᱛᱟᱹᱨᱤᱠᱷ ᱦᱤᱞᱳᱜ ᱡᱟᱦᱟᱸ ᱮᱠᱡᱟᱢ ᱦᱩᱭᱩᱜ ᱠᱟᱱᱟ, 20 ᱛᱟᱹᱨᱤᱠᱷ 5ᱣᱟ ᱢᱟᱹᱦᱱᱟᱹ ᱡᱟᱦᱟᱸ ᱦᱩᱭᱩᱜ ᱠᱟᱱᱟ, ᱛᱚ ᱟᱯᱮ ᱠᱚ ᱡᱟᱦᱟᱸᱭ ᱜᱮ ᱱᱚᱣᱟ ᱥᱟᱱᱛᱷᱟᱞᱤ ᱥᱟᱵᱡᱮᱠᱴ ᱫᱚᱦᱚ ᱠᱟᱛᱮ ᱦᱟᱸᱜ ᱡᱟᱦᱟᱸ 20 ᱛᱟᱹᱨᱤᱠᱷ ᱯᱮ ᱚᱞᱮᱫ ᱠᱟᱱᱟ, ᱮᱱᱠᱷᱟᱱ ᱱᱚᱣᱟ ᱡᱟᱦᱟᱸ 2024 ᱨᱮᱱᱟᱜ ᱡᱟᱦᱟᱸ ᱱᱚᱣᱟ ᱠᱚᱥᱪᱮᱱᱥ ᱮᱱᱥᱟᱨ ᱤᱧ ᱟᱯᱞᱳᱰᱮᱫ ᱠᱟᱱᱟ ᱦᱟᱸᱜ, ᱱᱚᱣᱟ ᱱᱤᱦᱟᱹᱛᱤ ᱜᱮ ᱧᱮᱞ ᱠᱟᱛᱮ ᱪᱟᱞᱟᱜ ᱯᱮ᱾ ᱟᱯᱮ ᱯᱮ ᱚᱱᱩᱵᱷᱟᱣ ᱫᱟᱲᱮᱭᱟᱜᱼᱟ ᱱᱚᱣᱟ ᱱᱚᱝᱠᱟ ᱠᱚᱥᱪᱮᱱᱥ ᱠᱚ ᱦᱤᱡᱩᱜ ᱠᱟᱱᱟ᱾ ᱟᱨ ᱱᱚᱣᱟ ᱠᱚᱥᱪᱮᱱᱥ ᱯᱮ ᱧᱮᱞ ᱞᱮᱠᱷᱟᱱ ᱱᱚᱣᱟ ᱠᱚᱥᱪᱮᱱᱥ ᱠᱷᱚᱱ ᱜᱮ 5 ᱠᱷᱚᱱ 10ᱴᱤ ᱠᱚᱥᱪᱮᱱᱥ ᱟᱯᱮᱭᱟᱜ ᱢᱤᱞᱟᱹᱜ ᱛᱟᱯᱮᱭᱟ᱾ ᱛᱚ ᱫᱮᱞᱟ ᱠᱚᱥᱪᱮᱱᱥ ᱵᱚᱱ ᱧᱮᱞ ᱞᱮᱜᱮ ᱪᱮᱫ ᱞᱮᱠᱟ ᱠᱚᱥᱪᱮᱱᱥ ᱦᱤᱡᱩᱜ ᱠᱟᱱᱟ᱾ ᱛᱚ ᱱᱚᱣᱟ ᱯᱟᱹᱦᱤᱞ ᱠᱚᱥᱪᱮᱱ ᱫᱚ ᱠᱟᱱ ᱛᱟᱵᱚᱱᱟ, ᱢᱟᱭᱟᱡᱟᱞ ᱠᱟᱹᱦᱱᱤ ᱨᱮᱱ ᱚᱱᱚᱞᱤᱭᱟᱹ ᱫᱚ ᱚᱠᱚᱭ ᱠᱟᱱᱟᱭ? ᱴᱷᱟᱹᱠᱩᱨ ᱯᱨᱚᱥᱟᱫᱽ ᱢᱩᱨᱢᱩ ᱥᱮ ᱱᱟᱨᱟᱭᱚᱱ ᱥᱚᱨᱮᱱ ᱥᱮ ᱟᱫᱤᱛᱭᱚ ᱢᱤᱛᱨᱚ ᱥᱟᱱᱛᱷᱟᱞᱤ ᱥᱮ ᱵᱷᱟᱜᱽᱣᱚᱛ ᱢᱩᱨᱢᱩ ᱴᱷᱟᱹᱠᱩᱨ? ᱛᱚ ᱢᱟᱭᱟᱡᱟᱞ ᱨᱮᱱ ᱚᱱᱚᱞᱤᱭᱟᱹ ᱫᱚ ᱠᱟᱱᱟᱭ ᱱᱟᱨᱟᱭᱚᱱ ᱥᱚᱨᱮᱱ᱾ ᱟᱨ ᱱᱟᱨᱟᱭᱚᱱ ᱥᱚᱨᱮᱱ ᱫᱚ ᱟᱵᱚ ᱛᱚᱬᱮ ᱥᱩᱛᱟᱹᱢ ᱢᱮᱱᱛᱮ ᱵᱚᱱ ᱢᱮᱛᱟᱣᱟᱭ ᱠᱟᱱᱟ᱾ ᱫᱚᱥᱟᱨ ᱱᱚᱢᱵᱚᱨ ᱨᱮᱭᱟᱜ ᱠᱚᱥᱪᱮᱱ ᱵᱚᱱ ᱧᱮᱞ ᱮᱫᱟ, ᱢᱟᱭᱟᱡᱟᱞ ᱠᱟᱹᱦᱱᱤ ᱨᱮᱱ ᱢᱩᱲᱩᱫ ᱪᱩᱨᱤᱛ ᱫᱚ ᱚᱠᱚᱭ ᱠᱟᱱᱟᱭ? ᱢᱟᱭᱟᱡᱟᱞ ᱠᱟᱹᱦᱱᱤ ᱨᱮ ᱚᱠᱚᱭ ᱤᱫᱤ ᱠᱟᱛᱮ ᱚᱞ ᱟᱠᱟᱱᱟ? ᱮ ᱨᱮ ᱢᱮᱱᱟᱜᱼᱟ ᱡᱚᱭᱪᱟᱸᱫᱽ ᱥᱮ ᱨᱩᱯᱪᱟᱸᱫᱽ ᱥᱮ ᱦᱚᱨᱤᱪᱟᱸᱫᱽ ᱥᱮ ᱰᱤ ᱨᱮ ᱢᱮᱱᱟᱭᱟ ᱯᱷᱩᱞᱪᱟᱸᱫᱽ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱮ ᱱᱟᱢᱵᱟᱨ, ᱡᱚᱭᱪᱟᱸᱫᱽ᱾ ᱢᱟᱭᱟᱡᱟᱞ ᱨᱮᱫᱚ ᱡᱚᱭᱪᱟᱸᱫᱽ ᱟᱜ ᱠᱟᱛᱷᱟ ᱚᱞ ᱟᱠᱟᱱᱟ᱾ ᱛᱮᱥᱟᱨ ᱱᱚᱢᱵᱚᱨ ᱨᱮ ᱠᱚᱥᱪᱮᱱ ᱠᱟᱱᱟ, ᱱᱟᱨᱟᱭᱚᱱ ᱥᱚᱨᱮᱱ ᱫᱚ ᱚᱠᱟ ᱟᱹᱛᱩ ᱨᱮ ᱡᱟᱱᱟᱢ ᱞᱮᱱᱟ? ᱱᱟᱨᱟᱭᱚᱱ ᱥᱚᱨᱮᱱ ᱡᱟᱦᱟᱸᱭ ᱚᱱᱚᱞᱤᱭᱟᱹ ᱠᱟᱱᱟ, ᱱᱩᱭ ᱫᱚ ᱚᱠᱟᱨᱮ ᱡᱟᱱᱟᱢ ᱞᱮᱱᱟ? ᱫᱤᱣᱲᱤ ᱟᱹᱛᱩ ᱨᱮ, ᱯᱟᱸᱰᱟ ᱨᱮ ᱥᱮ ᱰᱟᱦᱟᱨᱰᱤ ᱨᱮ ᱥᱮ ᱪᱷᱚᱴᱟ ᱟᱥᱤᱞᱟ ᱨᱮ? ᱛᱚ ᱱᱟᱨᱟᱭᱚᱱ ᱥᱚᱨᱮᱱ ᱡᱟᱦᱟᱸ ᱫᱚ ᱩᱱᱤᱭᱟᱜ ᱵᱟᱦᱟᱱᱟ ᱧᱩᱛᱩᱢ ᱠᱟᱱᱟ ᱛᱚᱬᱮ ᱥᱩᱛᱟᱹᱢ, ᱛᱚ ᱩᱱᱤ ᱫᱚ ᱡᱟᱱᱟᱢ ᱞᱮᱱᱟ ᱪᱷᱚᱴᱟ ᱟᱥᱤᱞᱟ ᱨᱮ᱾ ᱱᱚᱣᱟ ᱫᱤᱥᱟᱹ ᱵᱚᱱ ᱫᱚᱦᱚ ᱠᱟᱜᱼᱟ᱾ ᱵᱟᱦᱟᱱᱟ ᱧᱩᱛᱩᱢ ᱟᱨ ᱥᱟᱶᱛᱮ ᱚᱱᱚᱞᱤᱭᱟᱹ ᱠᱚᱣᱟᱜ ᱟᱹᱛᱩ, ᱛᱚ ᱱᱚᱣᱟ ᱠᱚᱫᱚ ᱟᱹᱰᱤ ᱤᱢᱯᱚᱨᱴᱮᱱᱥ ᱠᱚᱥᱪᱮᱱᱥ ᱠᱟᱱᱟ, ᱱᱚᱣᱟ ᱠᱚ ᱠᱷᱚᱱ ᱠᱚᱥᱪᱮᱱᱥ ᱦᱤᱡᱩᱜ ᱠᱟᱱᱟ᱾ ᱛᱚ ᱟᱯᱮ ᱫᱤᱥᱟᱹ ᱯᱮ ᱫᱚᱦᱚ ᱠᱟᱜᱼᱟ᱾ ᱯᱩᱱᱟᱝ ᱠᱚᱥᱪᱮᱱ ᱠᱟᱱᱟ, ᱡᱚᱭᱪᱟᱸᱫᱽ ᱫᱚ ᱚᱠᱚᱭᱟᱜ ᱜᱚᱰᱟ ᱨᱮ ᱥᱮᱱ ᱠᱟᱛᱮ ᱛᱤᱸᱜᱩ ᱮᱱᱟᱭ? ᱮ ᱨᱮ ᱢᱮᱱᱟᱜᱼᱟ ᱜᱟᱹᱨᱵᱷᱩ ᱦᱟᱲᱟᱢ, ᱵᱤ ᱨᱮ ᱢᱮᱱᱟᱜᱼᱟ ᱥᱩᱜᱽᱲᱟᱹ ᱦᱟᱲᱟᱢ, ᱟᱨ ᱥᱤ ᱨᱮ ᱢᱮᱱᱟᱜᱼᱟ ᱪᱩᱱᱩ ᱦᱟᱲᱟᱢ, ᱟᱨ ᱰᱤ ᱨᱮ ᱢᱮᱱᱟᱜᱼᱟ ᱚᱠᱚᱭ ᱦᱚᱸ ᱵᱟᱝ᱾ ᱛᱚ ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ ᱡᱮ ᱢᱤᱫ ᱞᱮᱠᱟ ᱠᱚᱥᱪᱮᱱ ᱥᱮ ᱢᱤᱫᱴᱟᱝ ᱴᱚᱯᱤᱠ ᱠᱷᱚᱱ ᱜᱮ ᱵᱟᱨᱭᱟ ᱯᱮᱭᱟ ᱠᱚᱥᱪᱮᱱ ᱮ ᱵᱮᱱᱟᱣ ᱟᱠᱟᱫᱼᱟ᱾ ᱛᱚ ᱡᱟᱦᱟᱸᱭ ᱴᱷᱮᱱ ᱟᱯᱮ ᱢᱟᱭᱟᱡᱟᱞ ᱯᱩᱛᱷᱤ ᱢᱮᱱᱟᱜᱼᱟ, ᱮᱱᱠᱷᱟᱱ ᱚᱸᱰᱮ ᱠᱷᱚᱱ ᱜᱮ ᱠᱚᱥᱪᱮᱱ ᱮ ᱠᱩᱞᱤ ᱟᱠᱟᱫᱼᱟ, ᱚᱱᱟ ᱯᱚᱛᱚᱵ ᱠᱷᱚᱱ ᱜᱮ, ᱚᱱᱟ ᱯᱩᱛᱷᱤ ᱠᱷᱚᱱ ᱜᱮ᱾ ᱛᱚ ᱢᱟᱭᱟᱡᱟᱞ ᱠᱤᱛᱟᱹᱵ ᱟᱯᱮ ᱯᱟᱲᱦᱟᱣ ᱠᱟᱛᱮ ᱮᱠᱡᱟᱢ ᱚᱞ ᱯᱮ ᱪᱟᱞᱟᱜᱼᱟ᱾ ᱟᱨ ᱡᱟᱦᱟᱸᱭ ᱴᱷᱮᱱ ᱵᱟᱹᱱᱩᱜᱼᱟ, ᱮᱱᱠᱷᱟᱱ ᱤᱧ ᱵᱷᱤᱰᱤᱭᱳ ᱚᱱᱟ ᱠᱤᱛᱟᱹᱵ ᱨᱮᱱᱟᱜ ᱡᱟᱦᱟᱸ ᱛᱤᱱᱟᱹᱜ ᱜᱮ ᱠᱚᱥᱪᱮᱱ ᱮᱱᱥᱟᱨᱥ ᱵᱮᱱᱟᱜ ᱠᱟᱱᱟ, ᱚᱱᱟ ᱤᱧ ᱟᱯᱞᱳᱰ ᱮᱫ ᱠᱟᱱᱟ, ᱟᱯᱮ ᱪᱮᱱᱮᱞ ᱨᱮ ᱥᱮᱱ ᱠᱟᱛᱮ ᱟᱯᱮ ᱚᱱᱟ ᱯᱮ ᱧᱮᱞ ᱫᱟᱲᱮᱭᱟᱜᱼᱟ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱮ ᱱᱟᱢᱵᱟᱨ, ᱜᱟᱹᱨᱵᱷᱩ ᱦᱟᱲᱟᱢ᱾ ᱡᱚᱭᱪᱟᱸᱫᱽ ᱫᱚ ᱚᱠᱚᱭᱟᱜ ᱜᱚᱰᱟ ᱨᱮ ᱥᱮᱱ ᱠᱟᱛᱮ ᱛᱤᱸᱜᱩᱭᱮᱱᱟᱭ? ᱛᱚ ᱜᱟᱹᱨᱵᱷᱩ ᱦᱟᱲᱟᱢᱟᱜ ᱜᱚᱰᱟ ᱨᱮ ᱥᱮᱱ ᱠᱟᱛᱮ ᱛᱤᱸᱜᱩ ᱟᱠᱟᱱ ᱛᱟᱦᱮᱱᱟ᱾ ᱯᱟᱸᱪᱣᱟ ᱱᱚᱢᱵᱚᱨ ᱨᱮᱭᱟᱜ ᱠᱚᱥᱪᱮᱱ ᱠᱟᱱᱟ, ᱢᱟᱭᱟᱵᱚᱛᱤ ᱫᱚ ᱛᱤᱱᱟᱹᱜ ᱥᱮᱨᱢᱟ ᱨᱤᱱᱤᱡ ᱮ ᱛᱟᱦᱮᱸ ᱠᱟᱱᱟ? ᱛᱚ ᱱᱚᱣᱟ ᱦᱚᱸ ᱚᱱᱟ ᱪᱮᱯᱴᱟᱨ ᱨᱮᱱᱟᱜ ᱠᱚᱥᱪᱮᱱᱥ ᱠᱟᱱ ᱜᱮᱭᱟ᱾ ᱱᱚᱣᱟ ᱨᱮ ᱮ ᱨᱮ ᱢᱮᱱᱟᱜᱼᱟ, ᱮ ᱱᱟᱢᱵᱟᱨ ᱨᱮ ᱢᱮᱱᱟᱜᱼᱟ 6 ᱥᱮᱨᱢᱟ, 10 ᱥᱮᱨᱢᱟ, 6 ᱥᱮᱨᱢᱟ ᱟᱨ 10, ᱰᱤ ᱨᱮ ᱢᱮᱱᱟᱜᱼᱟ 20 ᱥᱮᱨᱢᱟ᱾ ᱛᱚ ᱢᱟᱭᱟᱵᱚᱛᱤ ᱫᱚ 6 ᱥᱮᱨᱢᱟ ᱟᱨ 10 ᱥᱮᱨᱢᱟ ᱨᱤᱱᱤᱡ ᱮ ᱛᱟᱦᱮᱸ ᱠᱟᱱᱟ᱾ 6 ᱱᱚᱢᱵᱚᱨ ᱨᱮᱭᱟᱜ ᱠᱚᱥᱪᱮᱱ ᱵᱚᱱ ᱧᱮᱞ ᱮᱫᱟ, ᱢᱟᱭᱟᱵᱚᱛᱤ ᱵᱟᱪᱪᱚᱱ ᱜᱤᱫᱽᱨᱟᱹ ᱟᱜ ᱧᱩᱛᱩᱢ ᱫᱚ ᱪᱮᱫ ᱛᱟᱦᱮᱸ ᱠᱟᱱ ᱛᱟᱭᱟ? ᱮ ᱨᱮ ᱢᱮᱱᱟᱜᱼᱟ ᱵᱩᱲᱟᱹ, ᱵᱤ ᱨᱮ ᱢᱮᱱᱟᱜᱼᱟ ᱵᱮᱴᱠᱟ, ᱟᱨ ᱰᱤ ᱨᱮ ᱢᱮᱱᱟᱜᱼᱟ ᱰᱩᱠᱟᱹ, ᱥᱮ ᱰᱤ ᱨᱮ ᱢᱮᱱᱟᱜᱼᱟ ᱥᱩᱱᱟᱹ᱾ ᱛᱚ ᱢᱟᱭᱟᱵᱚᱛᱤ ᱵᱟᱪᱪᱚᱱ ᱜᱤᱫᱽᱨᱟᱹ ᱟᱜ ᱧᱩᱛᱩᱢ ᱫᱚ ᱛᱟᱦᱮᱸ ᱠᱟᱱ ᱛᱟᱭᱟ ᱵᱤ ᱱᱟᱢᱵᱟᱨ, ᱵᱮᱴᱠᱟ᱾ ᱫᱤᱥᱟᱹ ᱵᱚᱱ ᱫᱚᱦᱚ ᱠᱚᱣᱟ ᱟᱨ ᱱᱚᱣᱟ ᱯᱟᱲᱦᱟᱣ ᱠᱟᱛᱮ ᱵᱚᱱ ᱪᱟᱞᱟᱜᱼᱟ, ᱧᱮᱞ ᱠᱟᱛᱮ ᱵᱚᱱ ᱪᱟᱞᱟᱜᱼᱟ ᱮᱠᱡᱟᱢᱥ ᱚᱞ᱾ ᱛᱚ ᱱᱤᱦᱟᱹᱛᱤ ᱜᱮ ᱱᱚᱣᱟ ᱠᱷᱚᱱ ᱟᱯᱮᱭᱟᱜ 5 ᱠᱷᱚᱱ 10 ᱱᱟᱢᱵᱟᱨ ᱟᱯᱮ ᱱᱚᱣᱟ ᱯᱨᱤᱵᱷᱤᱭᱟᱥ ᱠᱚᱥᱪᱮᱱ ᱮᱱᱥᱟᱨ ᱠᱷᱚᱱ ᱟᱯᱮᱭᱟᱜ ᱢᱤᱞᱟᱹᱜ ᱛᱟᱯᱮᱭᱟ᱾ 7 ᱱᱟᱢᱵᱟᱨ ᱨᱮᱭᱟᱜ ᱠᱚᱥᱪᱮᱱ ᱠᱟᱱᱟ, ᱤᱱ ᱦᱤᱞᱳᱜ ᱢᱟᱭᱟᱵᱚᱛᱤ ᱚᱠᱟ ᱢᱩᱱᱰᱩ ᱛᱮᱭ ᱥᱮᱱ ᱞᱮᱱᱟ? ᱮ ᱨᱮ ᱢᱮᱱᱟᱜᱼᱟ ᱪᱩᱯᱤ ᱢᱩᱱᱰᱩ, ᱜᱟᱰᱟ ᱢᱩᱱᱰᱩ, ᱪᱟᱹᱥᱤ ᱢᱩᱱᱰᱩ ᱥᱮ ᱚᱠᱟ ᱦᱚᱸ ᱵᱟᱝ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱪᱩᱯᱤ ᱢᱩᱱᱰᱩ᱾ 8 ᱱᱟᱢᱵᱟᱨ ᱨᱮᱭᱟᱜ ᱠᱚᱥᱪᱮᱱ ᱠᱟᱱᱟ, ᱱᱟᱣᱟ ᱢᱟᱨᱥᱟᱞ ᱠᱟᱹᱦᱱᱤ ᱫᱚ ᱚᱞ ᱟᱠᱟᱫᱟ? ᱛᱚ ᱱᱟᱣᱟ ᱢᱟᱨᱥᱟᱞ ᱠᱟᱹᱦᱱᱤ ᱫᱚ ᱚᱠᱚᱭᱮ ᱚᱞ ᱟᱠᱟᱫᱼᱟ? ᱛᱚ ᱮ ᱨᱮ ᱢᱮᱱᱟᱜᱼᱟ ᱵᱷᱟᱜᱽᱣᱟᱛ ᱴᱷᱟᱹᱠᱩᱨ, ᱵᱤ ᱨᱮ ᱢᱮᱱᱟᱜᱼᱟ ᱵᱟᱵᱩᱞᱟᱞ ᱢᱩᱨᱢᱩ, ᱥᱤ ᱨᱮ ᱢᱮᱱᱟᱜᱼᱟ ᱟᱫᱤᱛᱭᱚ ᱢᱤᱛᱨᱚ ᱟᱨ ᱰᱤ ᱨᱮ ᱢᱮᱱᱟᱜᱼᱟ ᱦᱟᱨᱢᱟᱱ ᱵᱮᱥᱨᱟ᱾ ᱛᱚ ᱱᱟᱣᱟ ᱢᱟᱨᱥᱟᱞ ᱠᱟᱹᱦᱱᱤ ᱫᱚᱭ ᱚᱞ ᱟᱠᱟᱫᱼᱟ ᱟᱫᱤᱛᱭᱚ ᱢᱤᱛᱨᱚ, ᱥᱟᱱᱛᱷᱟᱞᱤ᱾ 9 ᱱᱚᱢᱵᱚᱨ ᱨᱮᱭᱟᱜ ᱠᱚᱥᱪᱮᱱ ᱠᱟᱱᱟ, ᱱᱟᱣᱟ ᱢᱟᱨᱥᱟᱞ ᱟᱹᱛᱩ ᱨᱮᱫᱚ ᱚᱠᱟ ᱟᱹᱛᱩ ᱨᱮᱭᱟᱜ ᱠᱟᱛᱷᱟ ᱢᱮᱱᱟᱜᱼᱟ? ᱛᱚ ᱱᱟᱣᱟ ᱢᱟᱨᱥᱟᱞ ᱟᱹᱛᱩ ᱨᱮᱫᱚ ᱚᱠᱟ ᱟᱹᱛᱩ ᱨᱮᱭᱟᱜ ᱠᱟᱛᱷᱟ ᱡᱤᱠᱨ ᱢᱮᱱᱟᱜᱼᱟ? A ᱨᱮ ᱢᱮᱱᱟᱜᱼᱟ ᱱᱟᱨᱟᱱᱯᱩᱨ, B ᱨᱮ ᱢᱮᱱᱟᱜᱼᱟ ᱨᱟᱡᱽᱯᱩᱨ, C ᱨᱮ ᱢᱮᱱᱟᱜᱼᱟ ᱟᱫᱤᱛᱯᱩᱨ ᱟᱨ D ᱨᱮ ᱢᱮᱱᱟᱜᱼᱟ ᱡᱚᱭᱯᱩᱨ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱨᱟᱡᱽᱯᱩᱨ᱾ ᱨᱟᱡᱽᱯᱩᱨ ᱨᱮᱭᱟᱜ ᱟᱛᱳ ᱚᱱᱟᱨᱮ ᱚᱞ ᱢᱮᱱᱟᱜᱼᱟ᱾ 10 ᱱᱚᱢᱵᱚᱨ ᱨᱮ ᱠᱚᱥᱪᱮᱱ ᱢᱮᱱᱟᱜᱼᱟ, ᱰᱩᱜᱩ ᱫᱚᱭ ᱪᱤᱞᱤ ᱠᱟᱱᱟ? A ᱨᱮ ᱢᱮᱱᱟᱜᱼᱟ ᱥᱮᱛᱟ, ᱜᱟᱫᱷᱟ, ᱥᱤᱢ, ᱯᱩᱥᱤ᱾ ᱱᱚᱣᱟ ᱰᱩᱜᱩ ᱫᱚ ᱴᱷᱟᱹᱠᱩᱨ ᱯᱨᱚᱥᱟᱫᱽ ᱢᱩᱨᱢᱩᱣᱟᱜ ᱠᱟᱹᱦᱱᱤ ᱠᱟᱱᱟ ᱟᱨ ᱱᱚᱣᱟ ᱰᱩᱜᱩ ᱫᱚ ᱯᱩᱥᱤᱭᱟᱜ ᱧᱩᱛᱩᱢ ᱛᱟᱦᱮᱱᱚᱜ ᱠᱟᱱ ᱛᱟᱭᱟ᱾ ᱰᱩᱜᱩ ᱫᱚ ᱢᱤᱫᱴᱟᱝ ᱯᱩᱥᱤ ᱠᱟᱱᱟᱭ᱾ 11 ᱱᱚᱢᱵᱚᱨ ᱨᱮᱭᱟᱜ ᱠᱚᱥᱪᱮᱱ ᱠᱟᱱᱟ, ᱨᱟᱢᱞᱟᱞᱟᱜ ᱠᱩᱠᱢᱩ ᱫᱚ ᱚᱠᱚᱭᱮ ᱚᱞ ᱟᱠᱟᱫᱟ? A number ᱨᱮ ᱢᱮᱱᱟᱜᱼᱟ ᱟᱫᱤᱛᱭᱚ ᱢᱤᱛᱨᱚ ᱥᱟᱱᱛᱷᱟᱞᱤ, ᱰᱚᱢᱟᱱ ᱥᱟᱦᱩ ᱥᱟᱢᱤᱨ, ᱦᱟᱨᱢᱟᱱ ᱵᱮᱥᱨᱟ, ᱵᱟᱵᱩᱞᱟᱞ ᱢᱩᱨᱢᱩ᱾ ᱛᱚ ᱮᱱᱥᱟᱨ ᱫᱚ ᱦᱩᱭᱩᱜ ᱠᱟᱱᱟ B number, ᱰᱚᱢᱟᱱ ᱥᱟᱦᱩ ᱥᱟᱢᱤᱨ ᱮ ᱚᱞ ᱟᱠᱟᱫᱼᱟ᱾ 12 ᱱᱚᱢᱵᱚᱨ ᱨᱮᱭᱟᱜ ᱠᱚᱥᱪᱮᱱ ᱠᱟᱱᱟ, ᱨᱟᱡᱽᱯᱩᱨ ᱟᱹᱛᱩ ᱢᱩᱪᱟᱹᱫ ᱨᱮ ᱪᱮᱫ ᱫᱟᱨᱮ ᱛᱟᱦᱮᱸ ᱠᱟᱱᱟ? ᱡᱚᱨᱚ ᱵᱟᱲᱮ, ᱦᱮᱸᱥᱟᱜ, ᱠᱷᱚᱫᱮ ᱢᱟᱛᱠᱚᱢ ᱥᱮ ᱡᱷᱟᱹᱲᱯᱟᱹ ᱡᱚᱡᱚ? ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱡᱷᱟᱹᱲᱯᱟᱹ ᱡᱚᱡᱚ᱾ ᱛᱚ ᱟᱯᱮ ᱱᱤᱦᱟᱹᱛᱤ ᱜᱮ ᱦᱟᱸᱜ ᱱᱚᱣᱟ ᱠᱚ ᱠᱚᱥᱪᱮᱱᱥ ᱧᱮᱞ ᱠᱟᱛᱮ ᱮᱠᱡᱟᱢ ᱦᱚᱞ ᱯᱮ ᱪᱟᱞᱟᱜ ᱛᱟᱵᱚᱱᱟ, ᱛᱚ ᱟᱯᱮᱭᱟᱜ ᱵᱷᱟᱜᱮ ᱱᱚᱢᱵᱚᱨ ᱦᱤᱡᱩᱜᱼᱟ᱾ 13 ᱱᱚᱢᱵᱚᱨ ᱨᱮᱭᱟᱜ ᱠᱚᱥᱪᱮᱱᱥ ᱵᱚᱱ ᱧᱮᱞ ᱫᱟ, ᱰᱚᱢᱟᱱ ᱥᱟᱦᱩ ᱥᱟᱢᱤᱨ ᱫᱚ ᱚᱠᱟ ᱟᱛᱳ ᱨᱮ ᱡᱟᱱᱟᱢ ᱞᱮᱱᱟ? A ᱨᱮ ᱢᱮᱱᱟᱜᱼᱟ ᱯᱟᱱᱫᱟᱦᱟ, ᱨᱟᱡᱽᱯᱩᱨ, ᱨᱟᱡᱽᱫᱟ ᱥᱮ ᱠᱮᱸᱫᱟᱰᱤ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱯᱟᱱᱫᱟᱦᱟ, ᱡᱟᱦᱟᱸ ᱫᱚ ᱦᱚᱲ ᱛᱮᱫᱚ ᱯᱟᱱᱰᱟ ᱠᱚ ᱢᱮᱛᱟᱣᱟᱜᱼᱟ᱾ 14 ᱨᱮᱭᱟᱜ ᱠᱚᱥᱪᱮᱱ ᱠᱟᱱᱟ, ᱧᱩᱛ ᱟᱨ ᱢᱟᱨᱥᱟᱞ ᱨᱤᱱ ᱚᱱᱚᱞᱤᱭᱟᱹ ᱫᱚ ᱚᱠᱚᱭ ᱠᱟᱱᱟᱭ? A ᱨᱮ ᱢᱮᱱᱟᱜᱼᱟ ᱟᱫᱤᱛᱭᱚ ᱢᱤᱛᱨᱚ, ᱥᱮ ᱰᱚᱢᱟᱱ ᱥᱟᱦᱩ ᱥᱟᱢᱤᱨ, ᱥᱮ ᱴᱷᱟᱹᱠᱩᱨ ᱯᱨᱚᱥᱟᱫᱽ ᱢᱩᱨᱢᱩ, ᱥᱮ ᱱᱩᱠᱩ ᱠᱷᱚᱱ ᱚᱠᱚᱭ ᱦᱚᱸ ᱵᱟᱝ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ C number, Thakur Prasad Murmu, ᱡᱟᱦᱟᱸ ᱫᱚ ᱢᱟᱨᱥᱟᱞ ᱮ ᱚᱞ ᱟᱠᱟᱫᱼᱟ᱾ 15 ᱱᱚᱢᱵᱚᱨ ᱨᱮᱭᱟᱜ ᱠᱚᱥᱪᱮᱱᱥ, ᱢᱩᱱᱥᱤ ᱤᱡ ᱚᱲᱟᱜ ᱵᱚᱸᱜᱟ ᱫᱚ ᱚᱠᱚᱭᱮ ᱛᱟᱦᱮᱸ ᱠᱟᱱᱟᱭ? ᱛᱚ ᱱᱚᱣᱟ 15 ᱱᱚᱢᱵᱚᱨ ᱨᱮᱭᱟᱜ ᱠᱚᱥᱪᱮᱱᱥ, ᱱᱚᱣᱟ ᱨᱮᱭᱟᱜ ᱮᱱᱥᱟᱨ ᱵᱟᱹᱧ ᱧᱟᱢ ᱫᱟᱲᱮ ᱟᱠᱟᱫᱼᱟ᱾ ᱱᱚᱣᱟ ᱨᱮᱭᱟᱜ ᱮᱱᱥᱟᱨ ᱫᱚ ᱟᱯᱮ ᱧᱮᱞ ᱛᱟᱵᱚᱱ ᱯᱮ, ᱱᱚᱣᱟ ᱨᱮᱭᱟᱜ ᱮᱱᱥᱟᱨ ᱪᱮᱫ ᱦᱩᱭᱩᱜ ᱠᱟᱱᱟ᱾ 16 ᱱᱚᱢᱵᱚᱨ ᱨᱮᱭᱟᱜ ᱠᱚᱥᱪᱮᱱᱥ ᱠᱟᱱᱟ, ᱨᱟᱦᱞᱟ ᱨᱤᱢᱤᱞ ᱚᱱᱚᱬᱦᱮ ᱫᱚ ᱚᱠᱚᱭᱮ ᱚᱞ ᱟᱠᱟᱫᱟ? ᱦᱟᱨᱤ ᱯᱨᱚᱥᱟᱫᱽ ᱢᱩᱨᱢᱩ, ᱴᱷᱟᱹᱠᱩᱨ ᱯᱨᱚᱥᱟᱫᱽ ᱢᱩᱨᱢᱩ ᱥᱮ ᱰᱚᱢᱟᱱ ᱦᱟᱸᱥᱫᱟ ᱥᱮ ᱥᱟᱭᱟᱢ ᱪᱟᱨᱟᱱ ᱴᱩᱰᱩ? ᱛᱚ ᱨᱟᱦᱞᱟ ᱨᱤᱢᱤᱞ ᱥᱮ ᱥᱟᱱᱟ, ᱱᱚᱣᱟ ᱫᱚ ᱰᱚᱢᱟᱱ ᱦᱟᱸᱥᱫᱟᱣᱟᱜ ᱚᱞ ᱠᱟᱱᱟ᱾ ᱛᱚ ᱫᱤᱥᱟᱹ ᱵᱚᱱ ᱫᱚᱦᱚ ᱠᱟᱛᱟᱭᱟ, ᱨᱟᱦᱞᱟ ᱨᱤᱢᱤᱞ ᱟᱨ ᱥᱟᱱᱟ ᱚᱱᱚᱬᱦᱮ, ᱱᱚᱣᱟ ᱫᱚ ᱰᱚᱢᱟᱱ ᱦᱟᱸᱥᱫᱟᱭ ᱚᱞ ᱟᱠᱟᱫᱼᱟ᱾ 17 ᱱᱚᱢᱵᱚᱨ ᱨᱮᱭᱟᱜ ᱠᱚᱥᱪᱮᱱ ᱵᱚᱱ ᱧᱮᱞ ᱮᱫᱟ, ᱫᱮᱱ ᱛᱤᱧ ᱭᱳ ᱟᱜᱼᱥᱟᱨ, ᱫᱮᱱ ᱛᱤᱧ ᱭᱳ ᱠᱟᱹᱯᱤ ᱛᱟᱨᱣᱟᱲᱤ, ᱡᱟᱱᱟᱢ ᱫᱤᱥᱚᱢ ᱨᱮᱱ ᱵᱟᱹᱭᱨᱤ ᱛᱤᱧ ᱯᱟᱨᱚᱢ ᱠᱚ, ᱱᱚᱣᱟ ᱠᱷᱚᱛ ᱫᱚ ᱚᱠᱟ ᱚᱱᱚᱬᱦᱮ ᱠᱷᱚᱱ ᱦᱟᱛᱟᱣ ᱟᱠᱟᱱᱟ? ᱢᱚᱱᱮ ᱵᱟᱹᱱᱩᱜ ᱠᱷᱟᱱ, ᱨᱟᱦᱞᱟ ᱨᱤᱢᱤᱞ ᱠᱷᱚᱱ, ᱥᱮ ᱥᱟᱱᱟ ᱠᱷᱚᱱ, ᱥᱮ ᱚᱠᱛᱚ ᱠᱷᱚᱱ? ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ C number, ᱥᱟᱱᱟ ᱠᱷᱚᱱ᱾ ᱱᱚᱣᱟ ᱫᱚ ᱥᱟᱱᱟ ᱚᱱᱚᱬᱦᱮ ᱨᱮᱭᱟᱜ ᱠᱟᱱᱟ ᱟᱨ ᱱᱚᱣᱟ ᱨᱮᱱ ᱚᱱᱚᱞᱤᱭᱟᱹ ᱫᱚ ᱠᱟᱱᱟᱭ ᱰᱚᱢᱚᱱ ᱦᱟᱸᱥᱫᱟ᱾ 18 ᱱᱚᱢᱵᱚᱨ ᱨᱮᱭᱟᱜ ᱠᱚᱥᱪᱮᱱ ᱠᱟᱱᱟ, ᱨᱚᱜᱷᱩᱱᱟᱛᱷ ᱴᱩᱰᱩ ᱠᱚ ᱢᱮᱛᱟᱭᱟ ᱮᱵᱷᱮᱱ ᱪᱮᱬᱮ, ᱠᱟᱹᱦᱩ, ᱥᱮ ᱛᱚᱲᱮ ᱥᱩᱛᱟᱹᱢ, ᱥᱮ ᱠᱚᱭᱮᱞ? ᱛᱚ ᱪᱤᱞᱤ ᱠᱚ ᱢᱮᱛᱟᱭ ᱠᱟᱱᱟ? ᱛᱚ A number, ᱮᱵᱷᱮᱱ ᱪᱮᱬᱮ ᱠᱚ ᱢᱮᱛᱟᱣᱟᱭ ᱠᱟᱱᱟ᱾ ᱮᱵᱷᱮᱱ ᱪᱮᱬᱮ ᱫᱚ ᱨᱚᱜᱷᱩᱱᱟᱛᱷ ᱴᱩᱰᱩᱣᱟᱜ ᱵᱟᱦᱟᱱᱟ ᱧᱩᱛᱩᱢ ᱠᱟᱱᱟ᱾ ᱟᱜᱽᱞᱟ ᱠᱚᱥᱪᱮᱱ ᱵᱚᱱ ᱧᱮᱞ ᱮᱫᱟ᱾ ᱱᱚᱰᱮ ᱢᱮᱱᱟᱜᱼᱟ 19 ᱱᱚᱢᱵᱚᱨ ᱨᱮᱭᱟᱜ ᱠᱚᱥᱪᱮᱱ ᱠᱟᱱᱟ, ᱴᱷᱟᱹᱠᱩᱨ ᱯᱨᱚᱥᱟᱫᱽ ᱢᱩᱨᱢᱩ ᱫᱚ ᱚᱠᱟ ᱟᱹᱛᱩ ᱨᱮ ᱡᱟᱱᱟᱢ ᱞᱮᱱᱟ? A ᱨᱮ ᱨᱟᱡᱽᱫᱚᱦᱟ, ᱢᱟᱛᱠᱚᱢᱰᱤ, ᱞᱳᱣᱟᱰᱤ ᱥᱮ ᱡᱚᱡᱚᱰᱤ? ᱛᱚ ᱴᱷᱟᱹᱠᱩᱨ ᱯᱨᱚᱥᱟᱫᱽ ᱛᱟᱠᱚᱣᱟᱜ ᱟᱹᱛᱩ ᱧᱩᱛᱩᱢ ᱫᱚ ᱠᱟᱱᱟ ᱞᱳᱣᱟᱰᱤ᱾ 20 ᱨᱮᱭᱟᱜ ᱠᱚᱥᱪᱮᱱ ᱠᱟᱱᱟ, ᱛᱩᱯᱩᱱ ᱜᱷᱟᱴ ᱨᱤᱱ ᱚᱱᱚᱬᱦᱤᱭᱟᱹ ᱫᱚ ᱚᱠᱚᱭ? ᱯᱨᱚᱯᱷᱮᱥᱚᱨ ᱥᱭᱟᱢ ᱪᱚᱨᱚᱱ ᱦᱮᱢᱵᱨᱚᱢ, ᱯᱨᱚᱯᱷᱮᱥᱚᱨ ᱦᱚᱨᱤᱦᱟᱨ ᱦᱟᱸᱥᱫᱟ, ᱢᱤᱞᱚᱱ ᱴᱩᱰᱩ ᱥᱮ ᱨᱚᱜᱷᱩᱱᱟᱛᱷ ᱴᱩᱰᱩ? ᱛᱚ ᱱᱚᱣᱟ ᱨᱮᱱ ᱚᱱᱚᱬᱦᱤᱭᱟᱹ ᱫᱚ ᱠᱟᱱᱟᱭ ᱨᱚᱜᱷᱩᱱᱟᱛᱷ ᱴᱩᱰᱩ᱾ ᱱᱮᱠᱥᱴ ᱠᱚᱥᱪᱮᱱ ᱵᱚᱱ ᱧᱮᱞ ᱮᱫᱟ᱾ ᱛᱚ 21 ᱱᱚᱢᱵᱚᱨ ᱨᱮᱭᱟᱜ ᱠᱚᱥᱪᱮᱱ ᱧᱮᱞ ᱢᱟᱲᱟᱝ ᱨᱮ ᱟᱯᱮ ᱱᱚᱣᱟ ᱵᱟᱰᱟᱭ ᱛᱟᱵᱚᱱ ᱯᱮ ᱡᱮ ᱟᱯᱮᱭᱟᱜ ᱡᱟᱦᱟᱸ ᱥᱤᱞᱮᱵᱟᱥ ᱨᱮᱭᱟᱜ ᱡᱟᱦᱟᱸ ᱯᱩᱛᱷᱤ ᱠᱚ ᱥᱟᱢᱤᱞ ᱟᱠᱟᱱᱟ ᱡᱟᱦᱟᱸ ᱥᱤᱞᱮᱵᱟᱥ ᱨᱮ, ᱛᱚ ᱚᱱᱟ ᱠᱷᱚᱱ ᱟᱯᱮᱭᱟᱜ 20ᱴᱤ ᱠᱚᱥᱪᱮᱱ ᱥᱮ ᱠᱩᱞᱤ ᱠᱟᱱᱟ᱾ ᱟᱨ ᱡᱟᱦᱟᱸ 20ᱴᱤ ᱠᱚᱥᱪᱮᱱ ᱠᱟᱱᱟ, ᱚᱱᱟ ᱫᱚ ᱟᱯᱮ ᱱᱚᱨᱢᱟᱞ ᱥᱟ ᱠᱚᱥᱪᱮᱱ ᱦᱟᱸᱰᱮ ᱱᱟᱰᱮ ᱠᱷᱚᱱᱮ ᱠᱩᱞᱤᱭᱮᱫ ᱠᱟᱱᱟ᱾ ᱛᱚ 20ᱴᱤ ᱠᱚᱥᱪᱮᱱ ᱟᱯᱮ ᱱᱚᱣᱟ ᱢᱟᱭᱟᱡᱟᱞ ᱯᱩᱛᱷᱤ ᱠᱷᱚᱱ ᱦᱤᱡᱩᱜ ᱠᱟᱱᱟ, ᱛᱚ ᱚᱱᱟ ᱯᱩᱛᱷᱤ ᱯᱟᱲᱦᱟᱣ ᱠᱟᱛᱮ ᱪᱟᱞᱟᱜ ᱛᱟᱵᱚᱱ ᱯᱮ᱾ ᱟᱨ ᱥᱟᱶᱛᱮ ᱦᱟᱸᱜ ᱱᱚᱣᱟ ᱨᱮᱭᱟᱜ ᱠᱚᱥᱪᱮᱱ ᱠᱚᱧ ᱟᱯᱞᱳᱰ ᱮᱫ ᱠᱟᱱᱟ ᱦᱟᱸᱜ, ᱛᱚ ᱡᱟᱦᱟᱸᱭ ᱠᱚ ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱜᱼᱟ, ᱮᱱᱠᱷᱟᱱ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱛᱤᱦᱤᱧ ᱜᱮ ᱦᱟᱸᱜ ᱟᱨ ᱢᱤᱫᱴᱟᱝ ᱵᱷᱤᱰᱤᱭᱳᱧ ᱟᱯᱞᱳᱰ ᱮᱫᱟ ᱱᱚᱣᱟ ᱪᱮᱱᱮᱞ ᱨᱮ, ᱛᱚ ᱚᱱᱟ ᱦᱚᱸ ᱧᱮᱞ ᱠᱟᱛᱮ ᱮᱠᱡᱟᱢ ᱚᱞ ᱪᱟᱞᱟᱜ ᱛᱟᱵᱚᱱ ᱯᱮ᱾ ᱢᱟ ᱮᱱᱠᱷᱟᱱ 21 ᱱᱚᱢᱵᱚᱨ ᱨᱮᱭᱟᱜ ᱠᱚᱥᱪᱮᱱ ᱵᱚᱱ ᱧᱮᱞ ᱮᱫᱟ᱾ ᱛᱚ 21 ᱱᱚᱢᱵᱚᱨ ᱨᱮᱭᱟᱜ ᱠᱚᱥᱪᱮᱱ ᱠᱟᱱᱟ, ᱨᱟᱯᱟᱡᱽ ᱫᱚ ᱚᱠᱟ ᱯᱟᱹᱨᱤᱥ ᱦᱚᱲ ᱠᱚ ᱛᱟᱦᱮᱸ ᱠᱟᱱᱟ? ᱠᱤᱥᱠᱩ, ᱵᱟᱥᱠᱮ, ᱢᱟᱨᱰᱤ ᱥᱮ ᱥᱚᱨᱮᱱ? ᱛᱚ ᱨᱟᱯᱟᱡᱽ ᱫᱚ ᱟᱵᱚ ᱵᱚᱱ ᱵᱟᱰᱟᱭᱟ ᱠᱤᱥᱠᱩ ᱯᱟᱹᱨᱤᱥᱟᱱ ᱦᱚᱲ ᱠᱚ ᱛᱟᱦᱮᱸ ᱠᱟᱱᱟ᱾ ᱵᱟᱥᱠᱮ ᱫᱚ ᱟᱵᱚ ᱵᱚᱱ, ᱡᱟᱦᱟᱸ ᱫᱚ ᱵᱮᱯᱟᱨᱤ ᱵᱚᱱ ᱢᱮᱛᱟ ᱠᱚ ᱠᱟᱱᱟ, ᱢᱟᱨᱰᱤ ᱫᱚ ᱠᱤᱥᱚᱬ ᱥᱮ ᱥᱚᱨᱮᱱ ᱫᱚ ᱥᱤᱯᱟᱹᱦᱤ᱾ ᱛᱚ ᱱᱩᱠᱩ ᱠᱚᱣᱟᱜ ᱡᱚᱛᱚᱣᱟᱜ ᱵᱚᱱ ᱫᱤᱥᱟᱹ ᱠᱟᱜᱼᱟ᱾ 22 ᱱᱚᱢᱵᱚᱨ ᱨᱮᱭᱟᱜ ᱠᱚᱥᱪᱮᱱ ᱠᱟᱱᱟ, ᱥᱚᱦᱨᱟᱭ ᱫᱚ ᱛᱤᱱᱟᱹᱜ ᱢᱟᱦᱟ ᱵᱚ ᱯᱚᱨᱚᱵᱚᱜᱼᱟ? ᱵᱟᱨ ᱢᱟᱦᱟ ᱥᱮ ᱯᱮ ᱢᱟᱦᱟ ᱥᱮ ᱯᱩᱱ ᱢᱟᱦᱟ ᱥᱮ ᱢᱚᱬᱮ ᱢᱟᱦᱟ? ᱛᱚ ᱥᱚᱦᱨᱟᱭ ᱫᱚ ᱢᱚᱬᱮ ᱢᱟᱦᱟ ᱨᱮᱱᱟᱜ ᱯᱚᱨᱚᱵᱽ ᱠᱟᱱ ᱛᱟᱵᱚᱱᱟ᱾ ᱟᱨ ᱱᱚᱰᱮ ᱫᱤᱥᱟᱹ ᱵᱚᱱ ᱫᱚᱦᱚ ᱠᱟᱜᱼᱟ, ᱥᱚᱦᱨᱟᱭ ᱥᱮ ᱡᱟᱦᱟᱸ ᱟᱵᱚᱣᱟᱜ ᱯᱚᱨᱚᱵᱽ, ᱵᱤᱥᱮᱥᱠᱟᱨ ᱥᱚᱦᱨᱟᱭ ᱟᱨ ᱱᱚᱣᱟ ᱵᱟᱦᱟ ᱯᱚᱨᱚᱵᱽ, ᱱᱚᱣᱟ ᱠᱤᱱ ᱯᱚᱨᱚᱵᱽ ᱟᱯᱮ ᱯᱟᱲᱦᱟᱣ ᱠᱟᱛᱮ ᱪᱟᱞᱟᱜ ᱯᱮ᱾ ᱮᱠᱡᱟᱢ ᱠᱷᱚᱱ ᱱᱚᱣᱟ ᱠᱤᱱ ᱯᱚᱨᱚᱵᱽ ᱠᱷᱚᱱ ᱠᱚᱥᱪᱮᱱ ᱢᱤᱫᱴᱟᱝ ᱠᱷᱚᱱ ᱵᱟᱨᱭᱟ ᱠᱚᱥᱪᱮᱱ ᱥᱮ ᱦᱤᱡᱩᱜᱼᱟ᱾ ᱱᱚᱣᱟ 2024 ᱨᱮ ᱡᱟᱦᱟᱸ ᱠᱚᱥᱪᱮᱱ ᱥᱮ ᱠᱩᱞᱤ ᱟᱠᱟᱜᱼᱟ, ᱱᱚᱰᱮ ᱠᱷᱚᱱ ᱥᱚᱦᱨᱟᱭ ᱤᱫᱤ ᱠᱟᱛᱮ ᱵᱟᱨᱭᱟ ᱠᱚᱥᱪᱮᱱ ᱦᱮᱡ ᱟᱠᱟᱱᱟ᱾ 23 ᱱᱚᱢᱵᱚᱨ ᱨᱮᱭᱟᱜ ᱠᱚᱥᱪᱮᱱ ᱠᱟᱱᱟ, ᱱᱟᱝ ᱠᱟᱞ ᱫᱚ ᱛᱤᱱᱟᱹᱜ ᱞᱮᱠᱟᱱᱟ? ᱡᱟᱦᱟᱸ ᱱᱟᱝ ᱜᱮ ᱟᱵᱚ ᱦᱤᱱᱫᱤ ᱛᱮ ᱠᱟᱞ ᱵᱚᱱ ᱢᱮᱛᱟᱣᱟᱜ ᱠᱟᱱᱟ᱾ ᱛᱚ A ᱨᱮ ᱢᱮᱱᱟᱜᱼᱟ ᱵᱟᱨ ᱞᱮᱠᱟᱱᱟᱜ, ᱥᱮ ᱯᱮ ᱞᱮᱠᱟᱱᱟᱜ, ᱥᱮ ᱯᱩᱱ ᱞᱮᱠᱟᱱᱟᱜ, ᱥᱮ ᱢᱚᱬᱮ ᱞᱮᱠᱟᱱᱟᱜ᱾ ᱛᱚ ᱱᱟᱝ ᱫᱚ ᱟᱵᱚᱣᱟᱜ ᱯᱮ ᱞᱮᱠᱟᱱᱟᱜ᱾ ᱛᱚ ᱱᱟᱝ ᱫᱚ ᱯᱮ ᱞᱮᱠᱟᱛᱮ ᱦᱟᱹᱴᱤᱧ ᱟᱠᱟᱱᱟ᱾ ᱛᱚ ᱯᱟᱹᱦᱤᱞ ᱫᱚ ᱦᱟᱹᱴᱤᱧ ᱟᱠᱟᱱᱟ ᱱᱤᱛ ᱱᱟᱝ, ᱫᱚᱥᱟᱨ ᱫᱚ ᱦᱟᱹᱴᱤᱧ ᱟᱠᱟᱱᱟ ᱮᱱᱟᱱ ᱱᱟᱝ, ᱟᱨ ᱛᱮᱥᱟᱨ ᱫᱚ ᱦᱟᱹᱴᱤᱧ ᱟᱠᱟᱱᱟ ᱫᱷᱤᱱᱟᱹᱱ ᱱᱟᱝ, ᱡᱟᱦᱟᱸ ᱫᱚ ᱵᱷᱚᱵᱤᱥᱥᱚ ᱠᱟᱞ ᱵᱚᱱ ᱢᱮᱛᱟᱣᱟᱜ ᱠᱟᱱᱟ᱾ ᱯᱟᱹᱦᱤᱞ ᱫᱚ ᱱᱤᱛ ᱱᱟᱝ, ᱡᱟᱦᱟᱸ ᱫᱚ ᱣᱟᱨᱛᱚᱢᱟᱱ ᱠᱟᱞ, ᱚᱨ ᱮᱱᱟᱱ ᱱᱟᱝ ᱫᱚ ᱵᱷᱩᱛ ᱠᱟᱞ, ᱚᱨ ᱫᱷᱤᱱᱟᱹᱱ ᱱᱟᱝ ᱫᱚ ᱟᱵᱚ ᱵᱷᱚᱵᱤᱥᱥᱚ ᱠᱟᱞ ᱵᱚᱱ ᱢᱮᱛᱟᱣᱟᱜ ᱠᱟᱱᱟ᱾ ᱛᱚ ᱱᱚᱣᱟ ᱡᱟᱦᱟᱸ ᱵᱮᱭᱟᱠᱚᱨᱚᱱ ᱠᱟᱱᱟ, ᱥᱟᱱᱛᱷᱟᱞᱤ ᱜᱨᱟᱢᱟᱨ, ᱥᱟᱱᱛᱷᱟᱞᱤ ᱨᱚᱱᱚᱲ, ᱱᱚᱣᱟ ᱟᱯᱮ ᱯᱟᱲᱦᱟᱣ ᱠᱟᱛᱮ ᱪᱟᱞᱟᱜ ᱯᱮ᱾ ᱧᱩᱱᱩᱢ ᱠᱷᱚᱱ ᱦᱤᱡᱩᱜ ᱛᱟᱵᱚᱱᱟ, ᱟᱨ ᱩᱡᱩᱱᱩᱢ, ᱟᱨ ᱡᱟᱦᱟᱸ ᱡᱟᱱᱟᱝ ᱠᱟᱱᱟ, ᱱᱚᱣᱟ ᱠᱚ ᱯᱟᱲᱦᱟᱣ ᱠᱟᱛᱮ ᱪᱟᱞᱟᱜ ᱛᱟᱵᱚᱱ ᱯᱮ᱾ ᱟᱨ ᱵᱟᱝᱠᱷᱟᱱ ᱦᱟᱸᱜ ᱱᱚᱣᱟ ᱡᱟᱦᱟᱸ ᱵᱷᱤᱰᱤᱭᱳᱧ ᱟᱯᱞᱳᱰᱮᱫ ᱠᱟᱱᱟ, ᱚᱱᱟ ᱵᱷᱤᱰᱤᱭᱳ ᱱᱚᱣᱟ ᱪᱮᱱᱮᱞ ᱨᱮ ᱦᱟᱸᱜ ᱧᱮᱞ ᱛᱟᱵᱚᱱ ᱯᱮ᱾ 24 ᱱᱚᱢᱵᱚᱨ ᱨᱮ, ᱚᱠᱟ ᱫᱚ ᱧᱩᱱᱩᱢ ᱥᱚᱝᱠᱷᱟ ᱯᱟᱹᱨᱤᱥ ᱟᱹᱲᱟᱹ ᱠᱟᱱᱟ? ᱞᱩᱜᱩ ᱵᱩᱨᱩ, ᱨᱟᱠᱟᱵ, ᱮᱥᱮᱞ ᱥᱮ ᱮ ᱵᱟᱵᱟ? ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱞᱩᱜᱩ ᱵᱩᱨᱩ᱾ ᱛᱚ ᱡᱟᱦᱟᱸ ᱛᱤᱱᱟᱹᱜ ᱜᱮ ᱧᱩᱛᱩᱢ ᱟᱱᱟᱜ ᱥᱟᱵᱟᱫ ᱢᱮᱱᱟᱜᱼᱟ, ᱟᱹᱲᱟᱹ ᱢᱮᱱᱟᱜᱼᱟ, ᱚᱱᱟ ᱫᱚ ᱧᱩᱱᱩᱢ ᱨᱮ ᱦᱤᱡᱩᱜ ᱠᱟᱱᱟ᱾ ᱛᱚ ᱱᱚᱣᱟ ᱧᱩᱱᱩᱢ ᱤᱫᱤ ᱠᱟᱛᱮ ᱦᱟᱸᱜ ᱢᱤᱫᱴᱮᱱ ᱰᱤᱴᱮᱞ ᱵᱷᱤᱰᱤᱭᱳᱧ ᱵᱮᱱᱟᱣᱮᱫ ᱛᱟᱵᱚᱱᱟ, ᱚᱱᱟ ᱦᱟᱸᱜ ᱧᱮᱞ ᱛᱟᱵᱚᱱ ᱯᱮ, ᱯᱩᱨᱟᱹᱯᱩᱨᱤ ᱯᱮ ᱵᱩᱡᱽ ᱧᱟᱢᱟ᱾ 25 ᱱᱚᱢᱵᱚᱨ ᱨᱮᱭᱟᱜ ᱠᱚᱥᱪᱮᱱ ᱠᱟᱱᱟ, ᱟᱢ ᱫᱚ ᱚᱠᱟ ᱯᱟᱹᱨᱤᱥ ᱟᱹᱲᱟᱹ ᱠᱟᱱᱟ? ᱧᱩᱱᱩᱢ ᱠᱟᱱᱟ ᱥᱮ ᱩᱧᱩᱢ ᱠᱟᱱᱟ ᱥᱮ ᱜᱩᱱᱩᱢ ᱠᱟᱱᱟ ᱥᱮ ᱠᱟᱱᱣᱟ ᱠᱟᱱᱟ? ᱛᱚ ᱟᱢ ᱫᱚ ᱟᱵᱚᱣᱟᱜ ᱱᱚᱣᱟ ᱩᱧᱩᱢ ᱠᱟᱱᱟ᱾ ᱛᱚ ᱩᱧᱩᱢ ᱥᱮ ᱩᱡᱩᱱᱩᱢ ᱜᱮ ᱱᱚᱣᱟ ᱵᱚᱱ ᱢᱮᱛᱟᱣᱟᱜ ᱠᱟᱱᱟ᱾ ᱛᱚ ᱩᱡᱩᱱᱩᱢ ᱫᱚ ᱟᱵᱚᱣᱟᱜ ᱡᱟᱦᱟᱸ ᱫᱚ ᱥᱚᱝᱠᱷᱟ ᱠᱮ ᱵᱟᱫᱞᱮ ᱡᱟᱦᱟᱸ ᱥᱚᱵᱫ ᱦᱤᱡᱩᱜ ᱠᱟᱱᱟ, ᱚᱱᱟ ᱫᱚ ᱩᱧᱩᱢ ᱵᱚᱱ ᱢᱮᱛᱟᱣᱟᱜ ᱠᱟᱱᱟ ᱥᱮ ᱩᱡᱩᱱᱩᱢ ᱵᱚᱱ ᱢᱮᱛᱟᱣᱟᱜ ᱠᱟᱱᱟ᱾ ᱛᱚ ᱱᱚᱣᱟ ᱤᱫᱤ ᱠᱟᱛᱮ ᱦᱚᱸ ᱢᱤᱫᱴᱟᱝ ᱠᱞᱟᱥ ᱦᱩᱭᱩᱜ ᱛᱟᱵᱚᱱᱟ ᱦᱟᱸᱜ᱾ ᱛᱚ ᱱᱚᱣᱟ ᱤᱫᱤ ᱠᱟᱛᱮ ᱦᱚᱸ ᱢᱤᱫᱴᱟᱝ ᱠᱞᱟᱥ ᱦᱩᱭᱩᱜ ᱛᱟᱵᱚᱱᱟ ᱦᱟᱸᱜ᱾ ᱛᱚ ᱚᱱᱟ ᱨᱮᱜᱮ ᱯᱩᱨᱟᱹ ᱰᱤᱴᱮᱞ ᱛᱮᱵᱚᱱ ᱵᱩᱡᱟ ᱦᱟᱸᱜ᱾ ᱛᱚ ᱱᱤᱛ ᱫᱚ ᱠᱷᱟᱹᱞᱤ ᱠᱚᱥᱪᱮᱱᱥ ᱵᱚᱱ ᱧᱮᱞᱮᱫ ᱠᱟᱱᱟ᱾ ᱛᱚ ᱫᱮᱞᱟ ᱞᱟᱦᱟ ᱥᱮᱫ ᱵᱚᱱ ᱧᱮᱞ ᱞᱮᱜᱮ᱾ 26 ᱱᱚᱢᱵᱚᱨ ᱨᱮᱭᱟᱜ ᱠᱚᱥᱪᱮᱱ ᱠᱟᱱᱟ, 26 ᱱᱚᱢᱵᱚᱨ ᱨᱮᱭᱟᱜ ᱠᱚᱥᱪᱮᱱ ᱠᱟᱱᱟ, ᱚᱠᱟ ᱫᱚ ᱜᱩᱱᱩᱢ ᱯᱟᱹᱨᱤᱥ ᱟᱹᱲᱟᱹ ᱠᱟᱱᱟ, ᱡᱟᱦᱟᱸ ᱫᱚ ᱵᱤᱥᱮᱥᱚᱱ ᱵᱚᱱ ᱢᱮᱛᱟᱣᱟᱜ ᱠᱟᱱᱟ? A ᱨᱮ ᱢᱮᱱᱟᱜᱼᱟ ᱩᱥᱩᱞ, B ᱨᱮ ᱢᱮᱱᱟᱜᱼᱟ ᱡᱚᱢ, C ᱨᱮ ᱢᱮᱱᱟᱜᱼᱟ ᱩᱱᱤ, D ᱨᱮ ᱢᱮᱱᱟᱜᱼᱟ ᱥᱤᱵᱩ᱾ ᱛᱚ ᱵᱤᱥᱮᱥᱚᱱ ᱡᱟᱦᱟᱸ ᱫᱚ ᱡᱟᱦᱟᱱ ᱡᱤᱱᱤᱥ ᱨᱮᱭᱟᱜ ᱵᱤᱥᱮᱥᱛᱟᱭ ᱞᱟᱹᱭᱟ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ A number, ᱩᱥᱩᱞ᱾ ᱡᱟᱦᱟᱸ ᱟᱵᱚ ᱥᱮᱱᱴᱮᱱᱥ ᱠᱚᱨᱮ ᱵᱚᱱ ᱯᱟᱲᱦᱟᱣ ᱠᱟᱱᱟ ᱡᱮ ᱡᱟᱦᱟᱸᱭᱟᱜ ᱧᱩᱛᱩᱢ ᱛᱮ, ᱡᱮᱭᱥᱮ ᱨᱟᱢ ᱫᱚᱭ ᱩᱥᱩᱞ ᱜᱮᱭᱟ, ᱛᱚ ᱨᱟᱢᱟᱜ ᱵᱤᱥᱮᱥᱛᱟᱭ ᱞᱟᱹᱭᱮᱫ ᱠᱟᱱᱟ ᱩᱥᱩᱞ ᱨᱮᱭᱟᱜ᱾ ᱛᱚ ᱚᱱᱟ ᱤᱭᱟᱹᱛᱮ A number ᱱᱚᱣᱟ ᱨᱮᱭᱟᱜ ᱮᱱᱥᱟᱨ ᱦᱩᱭᱩᱜ ᱠᱟᱱᱟ᱾ ᱟᱨ ᱟᱯᱮ ᱫᱚᱦᱲᱟ ᱠᱟᱨᱛᱤᱧ ᱞᱟᱹᱭ ᱟᱯᱮ ᱠᱟᱱᱟ, ᱡᱟᱦᱟᱸ ᱛᱤᱱᱟᱹᱜ ᱜᱮ ᱱᱚᱣᱟ ᱠᱚᱥᱪᱮᱱᱥ ᱠᱚᱯᱮ ᱧᱮᱞᱮᱫ ᱠᱟᱱᱟ ᱨᱚᱱᱚᱲ ᱠᱷᱚᱱ, ᱥᱟᱱᱛᱷᱟᱞᱤ ᱜᱨᱟᱢᱟᱨ ᱠᱷᱚᱱ, ᱟᱯᱮ ᱱᱚᱣᱟ ᱠᱚ ᱯᱟᱲᱦᱟᱣ ᱠᱟᱛᱮ ᱪᱟᱞᱟᱜ ᱯᱮ, ᱛᱚ ᱟᱯᱮ ᱮᱠᱡᱟᱢ ᱚᱞ ᱨᱮ ᱠᱳᱭ ᱚᱥᱩᱵᱤᱫᱷᱟ ᱵᱟᱝ ᱦᱩᱭ ᱟᱯᱮᱭᱟ᱾ 27 ᱱᱚᱢᱵᱚᱨ ᱨᱮᱭᱟᱜ ᱠᱚᱥᱪᱮᱱ ᱠᱟᱱᱟ, ᱥᱮᱨᱢᱟ ᱨᱮ ᱵᱮᱫ ᱴᱩᱠᱩᱡ ᱠᱩᱫᱩᱢ ᱨᱮᱭᱟᱜ ᱧᱩᱛᱩᱢ ᱫᱚ ᱪᱮᱫ ᱠᱟᱱᱟ? A ᱨᱮ ᱢᱮᱱᱟᱜᱼᱟ ᱯᱟᱨᱠᱚᱢ, B ᱨᱮ ᱢᱮᱱᱟᱜᱼᱟ ᱤᱯᱤᱞ ᱥᱮ ᱪᱟᱸᱫᱚ ᱥᱮ ᱛᱤᱨᱤᱞ᱾ ᱛᱚ ᱱᱚᱣᱟ ᱨᱮᱭᱟᱜ ᱚᱨᱛᱷ ᱫᱚ ᱦᱩᱭᱩᱜ ᱠᱟᱱᱟ ᱛᱤᱨᱤᱞ ᱡᱚ᱾ 28 ᱨᱮᱵᱚᱱ ᱧᱮᱞ ᱮᱫᱟ, ᱡᱷᱟᱹᱱᱴᱤ ᱠᱚᱠᱚᱨ ᱫᱚ ᱠᱟᱱᱟᱭ᱾ ᱡᱷᱟᱹᱱᱴᱤ ᱠᱚᱠᱚᱨ ᱫᱚ ᱪᱤᱞᱤ ᱵᱚᱱ ᱢᱮᱛᱟ ᱠᱚ ᱠᱟᱱᱟ? ᱥᱤᱢ, ᱯᱟᱝᱠᱷᱟ, ᱢᱤᱨᱩ, ᱠᱟᱹᱦᱩ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱥᱤᱢ᱾ 29 ᱱᱚᱢᱵᱚᱨ ᱨᱮᱭᱟᱜ ᱠᱚᱥᱪᱮᱱ ᱠᱟᱱᱟ, ᱠᱟᱱᱣᱟ ᱠᱤᱨᱤᱭᱟ ᱯᱟᱹᱨᱤᱥ ᱨᱮᱭᱟᱜ ᱟᱹᱲᱟᱹ ᱥᱟᱵᱟᱫ ᱫᱚ ᱠᱟᱱᱟ? ᱥᱮᱨᱢᱟ, ᱡᱚᱢ, ᱤᱧ ᱥᱮ ᱟᱨ᱾ ᱛᱚ ᱠᱟᱱᱣᱟ ᱢᱚᱛᱞᱚᱵ ᱠᱤᱨᱤᱭᱟ, ᱡᱟᱦᱟᱸ ᱥᱟᱵᱟᱫ ᱠᱷᱚᱱ ᱠᱟᱹᱢᱤ ᱨᱮᱭᱟᱜ ᱠᱟᱛᱷᱟ ᱵᱟᱰᱟᱭ ᱧᱟᱢᱚᱜᱼᱟ᱾ ᱛᱚ ᱠᱟᱹᱢᱤ ᱨᱮᱭᱟᱜ ᱠᱟᱛᱷᱟ ᱫᱚ ᱵᱟᱰᱟᱭ ᱧᱟᱢᱚᱜ ᱠᱟᱱᱟ B number ᱠᱷᱚᱱ, ᱡᱚᱢ᱾ ᱪᱮᱫᱟᱜ ᱥᱮ ᱡᱚᱢ ᱦᱚᱸ ᱢᱤᱫᱴᱟᱝ ᱠᱟᱹᱢᱤ ᱠᱟᱱ ᱜᱮᱭᱟ᱾ 30 ᱱᱚᱢᱵᱚᱨ ᱨᱮᱭᱟᱜ ᱠᱚᱥᱪᱮᱱ ᱠᱟᱱᱟ, ᱞᱚᱪᱷᱢᱤ ᱱᱟᱨᱟᱭᱚᱱ ᱫᱚ ᱠᱚ ᱢᱮᱛᱟᱭᱟ ᱠᱚᱭᱮᱞ, ᱯᱚᱛᱟᱢ, ᱯᱟᱹᱱᱤᱨ ᱯᱤᱭᱳ ᱥᱮ ᱦᱟᱸᱥ ᱦᱟᱸᱥᱞᱤ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱯᱟᱹᱱᱤᱨ ᱯᱤᱭᱳ᱾ ᱫᱤᱥᱟᱹ ᱵᱚᱱ ᱫᱚᱦᱚ ᱠᱟᱜᱼᱟ, ᱡᱟᱦᱟᱸ ᱛᱤᱱᱟᱹᱜ ᱜᱮ ᱵᱟᱦᱟᱱᱟ ᱧᱩᱛᱩᱢ ᱞᱮᱠᱷᱚᱠ ᱠᱚᱣᱟᱜ ᱠᱟᱱᱟ, ᱚᱱᱟ ᱵᱚᱱ ᱫᱤᱥᱟᱹ ᱠᱟᱛᱟ ᱠᱚᱣᱟ᱾ 31 ᱱᱚᱢᱵᱚᱨ ᱨᱮᱭᱟᱜ ᱠᱚᱥᱪᱮᱱ ᱠᱟᱱᱟ, ᱵᱟᱝ ᱟᱸᱡᱚᱢ ᱦᱚᱲ ᱫᱚᱠᱚ ᱢᱮᱛᱟᱭᱟ? A ᱨᱮ ᱢᱮᱱᱟᱜᱼᱟ ᱠᱟᱹᱱᱤ ᱥᱮ ᱠᱩᱵᱟᱹᱫᱷᱩ, ᱞᱮᱫᱟ ᱥᱮ ᱠᱟᱞᱟ᱾ ᱛᱚ ᱵᱟᱝ ᱟᱸᱡᱚᱢ ᱦᱚᱲ ᱫᱚᱠᱚ ᱢᱮᱛᱟᱭᱟ ᱠᱟᱞᱟ, ᱟᱨ ᱠᱩᱲᱤ ᱛᱟᱦᱮᱱ ᱠᱷᱟᱱ ᱫᱚ ᱠᱟᱹᱞᱤ᱾ ᱛᱚ ᱠᱟᱞᱟ ᱨᱮᱭᱟᱜ ᱩᱞᱴᱟᱹ ᱠᱟᱹᱞᱤ᱾ ᱱᱤᱝᱠᱟᱹ ᱠᱟᱛᱮ ᱠᱚᱥᱪᱮᱱᱥ ᱦᱮᱡ ᱫᱟᱲᱮᱭᱟᱜᱼᱟ᱾ 32 ᱱᱚᱢᱵᱚᱨ ᱨᱮᱭᱟᱜ ᱠᱚᱥᱪᱮᱱ ᱠᱟᱱᱟ, ᱜᱚᱨᱚᱱ ᱯᱩᱨᱩᱥ ᱫᱚ ᱛᱤᱱᱟᱹᱜ ᱞᱮᱠᱟᱱᱟ? ᱛᱚ ᱜᱚᱨᱚᱱ ᱯᱩᱨᱩᱥ ᱫᱚ ᱛᱤᱱᱟᱹᱜ ᱞᱮᱠᱟᱱᱟ? A ᱨᱮ ᱢᱮᱱᱟᱜᱼᱟ ᱢᱤᱫ, B ᱨᱮ ᱢᱮᱱᱟᱜᱼᱟ ᱵᱟᱨ, C ᱨᱮ ᱢᱮᱱᱟᱜᱼᱟ ᱯᱮ ᱟᱨ D ᱨᱮ ᱢᱮᱱᱟᱜᱼᱟ ᱯᱩᱱ᱾ ᱛᱚ ᱜᱚᱨᱚᱱ ᱫᱚ ᱟᱵᱚᱣᱟᱜ ᱯᱮ ᱞᱮᱠᱟᱱᱟᱜᱼᱟ᱾ ᱯᱟᱹᱦᱤᱞ ᱫᱚ ᱢᱮᱱᱟᱜᱼᱟ ᱢᱟᱲᱟᱝ ᱜᱚᱨᱚᱱ, ᱤᱥᱠᱮ ᱵᱟᱫ ᱥᱟᱢᱟᱝ ᱜᱚᱨᱚᱱ ᱟᱨ ᱥᱟᱺᱜᱤᱧ ᱜᱚᱨᱚᱱ ᱞᱮᱠᱟᱛᱮ ᱦᱟᱹᱴᱤᱧ ᱟᱠᱟᱱᱟ᱾ ᱛᱚ 33 ᱱᱚᱢᱵᱚᱨ ᱨᱮᱭᱟᱜ ᱠᱚᱥᱪᱮᱱ ᱠᱟᱱᱟ, ᱥᱚᱦᱨᱟᱭ ᱯᱚᱨᱚᱵᱽ ᱯᱩᱱᱟᱝ ᱢᱟᱦᱟ ᱫᱚ ᱪᱮᱫ ᱵᱚᱱ ᱢᱮᱛᱟᱜ ᱠᱟᱱᱟ? ᱥᱚᱦᱨᱟᱭ ᱯᱚᱨᱚᱵᱽ ᱨᱮᱭᱟᱜ ᱯᱩᱱᱟᱝ ᱢᱟᱦᱟ ᱫᱚ ᱪᱮᱫ ᱵᱚᱱ ᱢᱮᱛᱟᱜ ᱠᱟᱱᱟ? ᱩᱢ ᱢᱟᱦᱟ ᱥᱮ ᱫᱟᱠᱟᱭ ᱢᱟᱦᱟ ᱥᱮ ᱥᱟᱹᱨᱫᱤ ᱢᱟᱦᱟ ᱥᱮ ᱡᱟᱡᱽᱞᱮ ᱢᱟᱦᱟ? ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱡᱟᱡᱽᱞᱮ ᱢᱟᱦᱟ᱾ ᱛᱚ ᱥᱚᱦᱨᱟᱭ ᱯᱚᱨᱚᱵᱽ ᱵᱷᱟᱹᱜᱤ ᱞᱮᱠᱟ ᱯᱟᱲᱦᱟᱣ ᱠᱟᱛᱮ ᱵᱚᱱ ᱪᱟᱞᱟᱜᱼᱟ᱾ ᱱᱚᱢᱵᱚᱨ, ᱯᱤᱞᱪᱩ ᱛᱟᱹᱠᱤᱱ ᱫᱚ ᱚᱠᱟ ᱨᱮᱠᱤᱱ ᱡᱟᱱᱟᱢ ᱞᱮᱱᱟ? ᱦᱤᱦᱤᱲᱤ ᱯᱤᱯᱤᱲᱤ, ᱚᱪ ᱠᱟᱢᱟᱱ ᱥᱮ ᱦᱟᱨᱟᱛᱟ ᱨᱮ, ᱥᱟᱥᱟᱝ ᱵᱮᱰᱟ ᱨᱮ? ᱛᱚ ᱯᱤᱞᱪᱩ ᱛᱟᱹᱠᱤᱱ ᱫᱚ A number ᱦᱤᱦᱤᱲᱤ ᱯᱤᱯᱤᱲᱤ ᱨᱮᱠᱤᱱ ᱡᱟᱱᱟᱢ ᱞᱟᱦᱟ ᱞᱮᱱᱟ᱾ 35 ᱱᱚᱢᱵᱚᱨ ᱨᱮ ᱠᱚᱥᱪᱮᱱ ᱠᱟᱱᱟ, ᱥᱟᱱᱛᱟᱲ ᱠᱚᱣᱟᱜ ᱱᱟᱣᱟ ᱥᱮᱨᱢᱟ ᱫᱚ ᱛᱤᱥ ᱠᱟᱱᱟ? ᱮ ᱨᱮ ᱢᱮᱱᱟᱜᱼᱟ ᱢᱟᱜᱽ ᱢᱩᱞᱩᱜ, ᱯᱷᱟᱹᱜᱩᱱ ᱢᱩᱞᱩᱜ ᱥᱮ ᱪᱟᱹᱛ ᱢᱩᱞᱩᱜ ᱥᱮ ᱵᱟᱹᱭᱥᱟᱹᱠᱷ ᱢᱩᱞᱩᱜ᱾ ᱛᱚ ᱥᱟᱱᱛᱟᱲ ᱠᱚᱣᱟᱜ ᱱᱟᱣᱟ ᱥᱮᱨᱢᱟ ᱞᱮᱠᱟ ᱛᱮᱫᱚ ᱢᱟᱜᱽ ᱢᱩᱞᱩᱜ ᱵᱚᱱ ᱢᱟᱱᱟᱣᱮᱫ ᱠᱟᱱᱟ᱾ 36 ᱱᱚᱢᱵᱚᱨ ᱨᱮᱭᱟᱜ ᱠᱚᱥᱪᱮᱱ ᱠᱟᱱᱟ, ᱨᱟᱠᱟᱵ ᱨᱮᱭᱟᱜ ᱩᱞᱴᱟᱹ ᱟᱹᱲᱟᱹ ᱫᱚ ᱠᱟᱱᱟ ᱥᱮᱣᱚᱜ, ᱦᱤᱡᱩᱜ ᱥᱮ ᱦᱟᱹᱥᱩᱨᱚᱜ ᱥᱮ ᱫᱮᱡᱚᱜ᱾ ᱛᱚ ᱨᱟᱠᱟᱵ ᱨᱮᱭᱟᱜ ᱩᱞᱴᱟᱹ ᱫᱚ ᱦᱩᱭᱩᱜ ᱠᱟᱱᱟ ᱟᱬᱜᱚᱱ, ᱢᱮᱱᱠᱷᱟᱱ ᱱᱚᱰᱮ ᱟᱬᱜᱚᱱ ᱚᱯᱥᱚᱱ ᱵᱟᱭ ᱮᱢ ᱟᱠᱟᱫᱼᱟ, ᱚᱱᱟ ᱤᱭᱟᱹᱛᱮ ᱪᱮᱫ ᱦᱩᱭᱩᱜ ᱠᱟᱱᱟ ᱚᱱᱟ ᱟᱯᱮ ᱧᱮᱞ ᱛᱟᱵᱚᱱ ᱯᱮ᱾ ᱱᱚᱰᱮ 37 ᱱᱚᱢᱵᱚᱨ ᱨᱮᱭᱟᱜ ᱠᱚᱥᱪᱮᱱ ᱠᱟᱱᱟ, ᱠᱩᱢᱟᱹᱝ ᱨᱮᱭᱟᱜ ᱠᱩᱲᱤ ᱡᱟᱱᱟᱝ ᱟᱹᱲᱟᱹ ᱫᱚ ᱠᱟᱱᱟ᱾ ᱱᱚᱰᱮ ᱡᱟᱱᱟᱝ ᱠᱷᱚᱱ ᱡᱟᱦᱟᱸ ᱫᱚ ᱯᱩᱞᱤᱝ ᱥᱛᱨᱤᱞᱤᱝ ᱵᱚᱱ ᱯᱟᱲᱦᱟᱣ ᱠᱟᱱᱟ, ᱚᱱᱟ ᱠᱷᱚᱱ ᱠᱚᱥᱪᱮᱱ ᱠᱟᱱᱟ᱾ ᱮ ᱨᱮ ᱢᱮᱱᱟᱜᱼᱟ ᱠᱟᱹᱠᱤ, ᱟᱭᱳ, ᱟᱡᱷᱱᱟᱨ ᱥᱮ ᱦᱟᱛᱚᱢ᱾ ᱛᱚ ᱠᱩᱢᱟᱹᱝ ᱨᱮᱭᱟᱜ ᱠᱩᱲᱤ ᱡᱟᱱᱟᱝ ᱫᱚ ᱦᱩᱭᱩᱜ ᱠᱟᱱᱟ ᱦᱟᱛᱚᱢ᱾ ᱛᱚ ᱱᱚᱣᱟ ᱡᱟᱱᱟᱝ ᱟᱵᱚ ᱯᱟᱲᱦᱟᱣ ᱠᱟᱛᱮ ᱵᱚᱱ ᱪᱟᱞᱟᱜᱼᱟ᱾ ᱱᱚᱣᱟ ᱡᱟᱱᱟᱝ ᱠᱷᱚᱱ ᱢᱤᱫᱴᱟᱝ ᱥᱮ ᱵᱟᱨᱭᱟ ᱠᱚᱥᱪᱮᱱ ᱦᱮᱡ ᱫᱟᱲᱮᱭᱟᱜᱼᱟ᱾ ᱛᱚ ᱟᱨ ᱱᱚᱣᱟ ᱫᱤᱥᱟᱹ ᱵᱚᱱ ᱫᱚᱦᱚ ᱠᱟᱜᱼᱟ, ᱡᱟᱱᱟᱝ ᱫᱚ ᱟᱵᱚᱣᱟᱜ ᱯᱩᱱ ᱦᱟᱹᱴᱤᱧ ᱨᱮ ᱦᱟᱹᱴᱤᱧ ᱟᱠᱟᱱᱟ, ᱠᱚᱲᱟ ᱡᱟᱱᱟᱝ, ᱠᱩᱲᱤ ᱡᱟᱱᱟᱝ ᱟᱨ ᱡᱟᱹᱛ ᱡᱟᱱᱟᱝ ᱟᱨ ᱦᱟᱛ ᱡᱟᱱᱟᱝ᱾ ᱞᱟᱦᱟ ᱥᱮᱫ ᱵᱚᱱ ᱧᱮᱞ ᱞᱮᱜᱮ᱾ 38 ᱱᱚᱢᱵᱚᱨ ᱨᱮᱭᱟᱜ, ᱥᱟᱱᱛᱷᱟᱲᱤ ᱨᱚᱱᱚᱲ ᱞᱮᱠᱟᱛᱮ ᱡᱟᱱᱟᱝ ᱫᱚ ᱛᱤᱱᱟᱹᱜ ᱞᱮᱠᱟᱱᱟ? ᱛᱚ ᱱᱤᱛᱚᱜ ᱜᱤᱧ ᱞᱟᱹᱭ ᱞᱮᱜᱼᱟ, ᱡᱟᱱᱟᱝ ᱫᱚ ᱛᱤᱱᱟᱹᱜ ᱞᱮᱠᱟᱱᱟ? ᱛᱚ ᱯᱩᱱ ᱞᱮᱠᱟᱱᱟ, ᱯᱩᱱ ᱦᱟᱹᱴᱤᱧ ᱛᱮ ᱦᱟᱹᱴᱤᱧ ᱟᱠᱟᱱᱟ ᱡᱟᱱᱟᱝ ᱫᱚ᱾ 39 ᱱᱚᱢᱵᱚᱨ ᱨᱮᱭᱟᱜ ᱠᱚᱥᱪᱮᱱ ᱠᱟᱱᱟ, ᱢᱟ ᱠᱩᱫᱩᱢ ᱧᱩᱛᱩᱢ ᱢᱮ, ᱢᱟᱹᱡᱷᱤ ᱨᱤᱱ ᱥᱮᱛᱟ ᱡᱳᱨ ᱛᱮᱜᱮ ᱠᱤᱱ ᱵᱷᱳᱜᱟ᱾ ᱛᱚ ᱮ ᱨᱮ ᱢᱮᱱᱟᱜᱼᱟ ᱛᱩᱢᱫᱟᱜ, ᱵᱤ ᱨᱮ ᱢᱮᱱᱟᱜᱼᱟ ᱴᱟᱢᱟᱠ, ᱥᱤ ᱨᱮ ᱢᱮᱱᱟᱜᱼᱟ ᱪᱩᱲᱪᱩᱲᱤ ᱥᱮ ᱰᱤ ᱨᱮ ᱢᱮᱱᱟᱜᱼᱟ ᱞᱤᱯᱩᱨ᱾ ᱛᱚ ᱱᱚᱰᱮ 39 ᱱᱚᱢᱵᱚᱨ ᱨᱮᱭᱟᱜ ᱮᱱᱥᱟᱨ ᱫᱚ ᱦᱩᱭᱩᱜ ᱠᱟᱱᱟ ᱛᱩᱢᱫᱟᱜ ᱴᱟᱢᱟᱠ, ᱢᱮᱱᱠᱷᱟᱱ ᱱᱚᱰᱮ ᱚᱯᱥᱚᱱ ᱮ ᱵᱤ ᱵᱟᱱᱟᱨᱮ ᱮᱢ ᱟᱠᱟᱜᱼᱟ᱾ ᱛᱚ ᱟᱜᱟᱨ ᱱᱤᱝᱠᱟᱹ ᱟᱜᱟᱨ ᱠᱚᱥᱪᱮᱱ ᱨᱮᱭᱟᱜ ᱮᱱᱥᱟᱨ ᱛᱟᱦᱮᱱᱟ, ᱛᱚ ᱟᱯᱮ ᱮ ᱱᱟᱢᱵᱟᱨ ᱯᱮ ᱮᱢ ᱫᱟᱲᱮᱭᱟᱜᱼᱟ, ᱛᱩᱢᱫᱟᱜ, ᱡᱟᱦᱟᱸ ᱫᱚ ᱯᱷᱟᱥᱴ ᱚᱯᱥᱚᱱ ᱠᱟᱱᱟ, ᱯᱷᱟᱥᱴ ᱚᱯᱥᱚᱱ ᱛᱮ ᱟᱯᱮ ᱪᱟᱞᱟᱜ ᱦᱩᱭᱩᱜ ᱛᱟᱯᱮᱭᱟ᱾ ᱱᱚᱣᱟ ᱫᱚ ᱢᱩᱪᱟᱹᱫ ᱠᱚᱥᱪᱮᱱ ᱠᱟᱱᱟ 40 ᱱᱚᱢᱵᱚᱨ ᱨᱮᱭᱟᱜ᱾ ᱟᱨ ᱟᱯᱮ ᱱᱚᱣᱟ ᱵᱤᱥᱮᱥ ᱠᱟᱨ ᱡᱟᱦᱟᱸ ᱦᱟᱸᱜ ᱯᱮ ᱮᱠᱡᱟᱢ ᱚᱞ ᱯᱮ ᱪᱟᱞᱟᱜ ᱠᱟᱱᱟ ᱡᱟᱦᱟᱸᱭ ᱠᱚ, ᱛᱚ ᱩᱱᱠᱩ ᱱᱚᱣᱟ ᱫᱷᱮᱭᱟᱱ ᱯᱮ ᱮᱢᱟ ᱡᱮ ᱠᱚᱥᱪᱮᱱᱥ ᱨᱮ ᱠᱟᱹᱴᱤᱡ ᱠᱟᱹᱴᱤᱡ ᱢᱤᱥᱴᱮᱠᱥ ᱛᱟᱦᱮᱱᱚᱜ ᱜᱮᱭᱟ, ᱚᱱᱟ ᱟᱯᱮ ᱯᱟᱲᱦᱟᱣ ᱠᱟᱛᱮ ᱥᱚᱡᱷᱮ ᱦᱩᱭᱩᱜ ᱛᱟᱯᱮᱭᱟ ᱟᱨ ᱚᱱᱟ ᱵᱷᱟᱜᱮ ᱞᱮᱠᱟ ᱵᱩᱡᱷᱟᱹᱣ ᱯᱮ᱾ ᱱᱚᱰᱮ ᱵᱚᱱ ᱧᱮᱞ ᱫᱟᱲᱮᱭᱟᱜ ᱠᱟᱱᱟ ᱡᱮᱨᱮᱫ ᱫᱤᱣᱦᱟᱹ ᱯᱩᱛᱷᱤ ᱫᱚ ᱚᱠᱚᱭᱮ ᱚᱞ ᱟᱠᱟᱜᱼᱟ, ᱢᱮᱱᱠᱷᱟᱱ ᱱᱚᱰᱮ ᱪᱮᱫ ᱚᱞ ᱟᱠᱟᱱᱟ? ᱛᱚ ᱚᱱᱠᱟ ᱠᱟᱹᱴᱤᱡ ᱠᱟᱹᱴᱤᱡ ᱢᱤᱥᱴᱮᱠ ᱚᱞ ᱛᱟᱦᱮᱱᱟ, ᱚᱱᱟ ᱟᱯᱮ ᱯᱟᱲᱦᱟᱣ ᱠᱟᱛᱮ ᱥᱚᱡᱷᱮ ᱦᱩᱭᱩᱜ ᱛᱟᱯᱮᱭᱟ, ᱮᱱᱠᱷᱟᱱ ᱥᱟᱹᱦᱤ ᱟᱨᱛᱷ ᱯᱮ ᱵᱩᱡᱷᱟᱹᱣ ᱫᱟᱲᱮᱭᱟᱜᱼᱟ ᱟᱨ ᱚᱱᱟ ᱨᱮᱭᱟᱜ ᱮᱱᱥᱟᱨ ᱯᱮ ᱮᱢ ᱫᱟᱲᱮᱭᱟᱜᱼᱟ᱾ ᱛᱚ ᱱᱚᱣᱟ ᱨᱮᱭᱟᱜ ᱮᱱᱥᱟᱨ ᱫᱚ ᱪᱮᱫ ᱦᱩᱭᱩᱜ ᱠᱟᱱᱟ? ᱱᱚᱣᱟ ᱨᱮᱭᱟᱜ ᱮᱱᱥᱟᱨ ᱦᱟᱸᱜ ᱤᱧ ᱵᱟᱹᱧ ᱧᱟᱢ ᱫᱟᱲᱮ ᱟᱠᱟᱫᱼᱟ᱾ ᱛᱚ ᱱᱚᱣᱟ ᱦᱟᱸᱜ ᱟᱯᱮ ᱠᱚᱢᱮᱱᱴ ᱨᱮ ᱞᱟᱹᱭ ᱛᱟᱵᱚᱱ ᱯᱮ, ᱟᱨ ᱥᱮ ᱱᱚᱣᱟ ᱨᱮᱭᱟᱜ ᱮᱱᱥᱟᱨ ᱦᱟᱸᱜ ᱟᱜᱟᱨᱤᱧ ᱧᱟᱢ ᱞᱮᱠᱷᱟᱱ ᱦᱟᱸᱜ ᱱᱚᱣᱟᱧ ᱠᱚᱢᱮᱱᱴ ᱵᱚᱠᱥ ᱨᱤᱧ ᱯᱤᱱ ᱛᱚᱨᱟ ᱠᱟᱜᱼᱟ᱾ ᱟᱨ ᱟᱯᱮᱭᱟᱜ ᱯᱩᱨᱟᱹ ᱴᱳᱴᱟᱞ ᱠᱚᱥᱪᱮᱱ ᱛᱟᱦᱮᱱᱚᱜ ᱠᱟᱱᱟ 40ᱴᱤ, 40ᱴᱤ ᱠᱚᱥᱪᱮᱱ ᱛᱟᱦᱮᱱᱚᱜ ᱠᱟᱱᱟ᱾ 40ᱴᱤ ᱨᱮ ᱠᱚᱢ ᱥᱮ ᱠᱚᱢ ᱟᱯᱮ 40 ᱠᱮ 40 ᱠᱚᱥᱪᱮᱱ ᱵᱮᱱᱟᱣ ᱯᱮ, ᱢᱚᱡᱽ ᱛᱮᱯᱮ ᱧᱮᱞᱟ ᱟᱨ ᱟᱞᱚᱯᱮ ᱟᱠᱵᱟᱠᱟᱜ ᱛᱟᱵᱚᱱᱟ, ᱢᱚᱡᱽ ᱛᱮᱯᱮ ᱚᱞᱟ᱾ ᱢᱟ ᱮᱱᱠᱷᱟᱱ ᱟᱨᱦᱚᱸ ᱱᱮᱠᱥᱴ ᱵᱷᱤᱰᱤᱭᱳᱧ ᱟᱹᱜᱩᱭᱮᱫᱟ ᱦᱟᱸᱜ ᱟᱯᱮ ᱞᱟᱹᱜᱤᱫ ᱜᱮ᱾ ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱜᱼᱟ, ᱱᱚᱣᱟ ᱪᱮᱱᱮᱞ ᱥᱟᱶ ᱵᱟᱯᱮ ᱡᱚᱲᱟᱣ ᱠᱟᱱᱟ, ᱮᱱᱠᱷᱟᱱ ᱡᱚᱲᱟᱣ ᱛᱟᱦᱮᱱ ᱛᱟᱵᱚᱱ ᱯᱮ᱾ ᱛᱚ ᱟᱯᱮ ᱞᱟᱹᱜᱤᱫ ᱜᱮ ᱦᱟᱸᱜ ᱟᱨ ᱢᱤᱫᱴᱟᱝ ᱵᱷᱤᱰᱤᱭᱳᱧ ᱵᱮᱱᱟᱣ ᱮᱫᱟ᱾ ᱢᱟ ᱮᱱᱠᱷᱟᱱ ᱥᱟᱱᱟᱢ ᱠᱚᱜᱮ ᱟᱨᱦᱚᱸ ᱡᱚᱦᱟᱨ᱾